ᱡᱚᱦᱟᱨ᱾ ᱫᱮᱞᱟ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱶᱦᱮᱫ ᱠᱟᱹᱢᱤ ᱦᱚᱨᱟ ᱨᱮᱭᱟᱜ ᱢᱤᱫ ᱢᱟᱨᱟᱝ ᱦᱟᱹᱴᱤᱧ᱾ ᱮᱯᱤᱥᱳᱰ ᱨᱮᱭᱟᱜ ᱧᱩᱛᱩᱢ ᱫᱚ ᱦᱩᱭᱩᱜ ᱠᱟᱱᱟ ᱡᱟᱝ ᱵᱟᱦᱟ ᱫᱚ ᱪᱮᱫᱟᱜ ᱵᱚ ᱦᱟᱞᱟᱝ ᱟᱹᱜᱩᱭᱟ, ᱟᱨᱦᱚᱸ ᱪᱮᱫᱟᱜ ᱵᱚᱱ ᱛᱩᱯᱩᱭᱟ? ᱡᱟᱝ ᱵᱟᱦᱟ ᱨᱮᱭᱟᱜ ᱠᱟᱛᱷᱟ ᱵᱚᱱ ᱵᱟᱲᱟᱭᱟ᱾ ᱟᱹᱜᱤᱞ ᱦᱟᱯᱲᱟᱢ ᱠᱚ ᱨᱮᱭᱟᱜ ᱠᱟᱛᱷᱟ ᱠᱟᱱᱟ, ᱡᱮᱢᱚᱱ ᱟᱵᱚ ᱦᱟᱯᱲᱟᱢ ᱠᱚ ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ ᱠᱷᱚᱱ, ᱚᱸᱰᱮ ᱠᱷᱚᱱ ᱠᱚ ᱧᱤᱨ ᱮᱱᱟ, ᱡᱟᱦᱟᱸ ᱢᱟᱰᱚ ᱥᱤᱝ ᱵᱚᱛᱚᱨ ᱛᱮ᱾ ᱩᱱ ᱚᱠᱛᱚ ᱨᱮᱜᱮ ᱧᱤᱨ ᱧᱤᱨ ᱛᱮ, ᱧᱤᱨ ᱧᱤᱨ ᱛᱮ ᱟᱵᱚ ᱱᱚᱣᱟ ᱪᱷᱳᱴᱟ ᱱᱟᱜᱽᱯᱩᱨ ᱫᱤᱥᱚᱢ ᱠᱚ ᱦᱮᱡ ᱮᱱᱟ᱾ ᱟᱨ ᱱᱚᱰᱮ ᱡᱟᱦᱟᱸ ᱨᱟᱡᱽᱨᱟᱯᱯᱟ ᱫᱟᱢᱳᱫᱚᱨ ᱜᱷᱟᱴ ᱵᱚᱸᱜᱟᱭ ᱮᱥᱮᱫ ᱠᱮᱫ ᱠᱚᱣᱟᱭ᱾ ᱟᱹᱰᱤ ᱜᱮ ᱪᱮᱦᱮᱞ ᱪᱮᱯᱮᱞ ᱫᱟᱜ ᱯᱮᱨᱮᱡ ᱮᱱᱟ᱾ ᱟᱨᱮ ᱢᱮᱛᱟ ᱠᱚ ᱠᱟᱱᱟᱭ, "ᱟᱯᱮ ᱱᱚᱰᱮ ᱠᱷᱚᱱ ᱫᱚ ᱵᱟᱹᱧ ᱯᱟᱨᱚᱢ ᱦᱚᱪᱚ ᱟᱯᱮᱭᱟ᱾" ᱟᱫᱚ ᱟᱵᱚᱱ ᱦᱟᱯᱲᱟᱢ ᱠᱚᱠᱚ ᱢᱮᱱ ᱠᱮᱜᱼᱟ, "ᱫᱷᱚᱨᱢᱚ ᱜᱚᱸᱥᱟᱭ, ᱟᱞᱮ ᱡᱟᱦᱟᱸ ᱱᱚᱣᱟ ᱠᱷᱚᱱ ᱯᱟᱨᱚᱢ ᱦᱚᱪᱚ ᱟᱞᱮ ᱢᱮ, ᱮᱱᱠᱷᱟᱱ ᱟᱢ ᱡᱟᱦᱟᱸᱢ ᱢᱮᱱᱟ, ᱚᱱᱟ ᱜᱮᱞᱮ ᱮᱢᱟᱢᱟ ᱥᱮ ᱫᱮᱵᱟ ᱥᱮᱵᱟ ᱟᱢᱟᱞᱮ᱾" ᱢᱮᱱᱠᱷᱟᱱ ᱟᱠᱚ ᱥᱟᱶ ᱨᱮᱢᱟ ᱛᱚ ᱪᱮᱫ ᱦᱚᱸ ᱵᱟᱝ ᱛᱟᱦᱮᱸ ᱞᱮᱱ ᱛᱟᱠᱚ, ᱟᱠᱚ ᱠᱤᱪᱷᱩ ᱥᱟᱸᱜᱮ ᱜᱮᱠᱚ ᱛᱟᱦᱮᱸ ᱞᱮᱱᱟ᱾ ᱢᱮᱱᱠᱷᱟᱱ ᱜᱷᱟᱴ ᱵᱚᱸᱜᱟᱭ ᱢᱮᱱᱮᱜᱼᱟᱭ ᱡᱮ, "ᱪᱮᱫ ᱯᱮ ᱤᱢᱟᱹᱧᱟ?" ᱟᱫᱚ ᱟᱠᱚ ᱜᱨᱩᱯ ᱨᱮᱱ ᱦᱚᱲ ᱜᱮ ᱢᱤᱫᱴᱮᱡ ᱫᱚᱭ ᱩᱭᱦᱟᱹᱨ ᱜᱚᱫ ᱠᱮᱫᱟᱭ, "ᱮᱭᱟ, ᱱᱩᱭ ᱫᱚ ᱛᱟᱭᱚᱢ ᱨᱮ ᱫᱩᱲᱩᱵ ᱟᱠᱟᱱᱟᱭ", ᱟᱨᱮ ᱢᱮᱱᱫᱟ, "ᱮᱭᱟ, ᱱᱩᱭ ᱫᱚ ᱪᱮᱫ ᱵᱚᱱ ᱮᱢᱟᱭᱟ?" ᱢᱮᱱ ᱜᱚᱫ ᱠᱮᱜᱼᱟᱭ, "ᱵᱚᱦᱚᱜ ᱡᱟᱝ ᱞᱮ ᱮᱢᱟᱢᱟ᱾" ᱟᱫᱚ ᱩᱱᱤ ᱜᱷᱟᱴ ᱵᱚᱸᱜᱟ ᱠᱟᱱᱟᱭ, ᱩᱱᱤ ᱥᱟᱢᱟᱝ ᱨᱮ ᱡᱚᱠᱷᱚᱱ ᱩᱱᱤ ᱛᱟᱭᱚᱢ ᱥᱮᱫ ᱨᱮᱱ ᱦᱚᱲᱮ ᱢᱮᱱ ᱠᱮᱜᱼᱟᱭ ᱡᱮ, "ᱵᱚᱦᱚᱜ ᱡᱟᱝ ᱞᱮ ᱮᱢᱟᱢᱟ", ᱛᱚᱵᱮ ᱢᱟᱥᱮ ᱵᱚᱸᱜᱟ ᱛᱟᱞᱟᱨᱮ ᱨᱚᱲ ᱢᱟᱠᱚ ᱨᱚᱲ ᱠᱮᱜᱼᱟ, ᱢᱮᱱᱠᱷᱟᱱ ᱱᱚᱣᱟ ᱵᱚᱦᱚᱜ ᱡᱟᱝ ᱫᱚ ᱵᱷᱟᱞᱟ ᱪᱮᱫ ᱞᱮᱠᱟ ᱠᱟᱛᱮ ᱠᱚ ᱮᱢᱟᱭᱟ? ᱟᱫᱚ ᱩᱱ ᱚᱠᱛᱚ ᱨᱮ ᱩᱱᱤ ᱵᱚᱸᱜᱟ ᱢᱟᱛᱚᱭ ᱢᱮᱱ ᱠᱮᱜᱼᱟᱭ, "ᱴᱷᱤᱠ ᱜᱮᱭᱟ, ᱟᱯᱮ ᱡᱟᱦᱟᱸ ᱯᱮ ᱨᱚᱲ ᱠᱮᱜᱼᱟ, ᱚᱱᱟ ᱜᱮ ᱤᱢᱟᱹᱧ ᱯᱮ᱾ ᱡᱟᱦᱟᱸ ᱯᱮ ᱢᱮᱱ ᱠᱮᱜᱼᱟ, ᱵᱚᱦᱚᱜ ᱡᱟᱝ ᱞᱮ ᱮᱢᱟᱢᱟ, ᱛᱟᱦᱚᱞᱮ ᱤᱧ ᱫᱚ ᱵᱚᱦᱚᱜ ᱡᱟᱝ ᱜᱮ ᱤᱢᱟᱹᱧ ᱯᱮ, ᱟᱨ ᱱᱮ ᱤᱧ ᱦᱚᱨ ᱰᱟᱦᱟᱨᱤᱧ ᱟᱲᱟᱜ ᱟᱯᱮ ᱠᱟᱱᱟ, ᱯᱟᱨᱚᱢᱚᱜ ᱯᱮ᱾" ᱮᱱᱠᱷᱟᱱ ᱵᱚᱸᱜᱟᱭ ᱢᱮᱱ ᱠᱮᱜᱼᱟᱭ, "ᱢᱟ ᱛᱚᱵᱮ, ᱱᱚᱣᱟ ᱫᱟᱜ ᱫᱚ ᱪᱮᱛᱟᱱ ᱥᱮᱫ ᱫᱚ ᱪᱮᱛᱟᱱ ᱨᱮᱜᱮ ᱛᱚᱞ ᱮᱱᱟ ᱟᱨ ᱞᱟᱛᱟᱨ ᱥᱮᱫ ᱫᱚ ᱡᱚᱛᱚ ᱟᱹᱛᱩ ᱦᱤᱸᱡᱤᱫ ᱮᱱᱟ᱾ ᱦᱚᱨ ᱰᱟᱦᱟᱨ ᱵᱮᱱᱟᱣ ᱮᱱᱟ ᱫᱟᱢᱳᱫᱚᱨ ᱱᱟᱹᱭ ᱨᱮ᱾ ᱟᱫᱚ ᱦᱚᱲ ᱠᱚ ᱢᱮᱛᱟ ᱠᱚ ᱠᱟᱱᱟᱭ, "ᱢᱟ, ᱟᱯᱮ ᱡᱟᱦᱟᱸ ᱛᱤᱱᱟᱹᱜ ᱡᱟᱝ ᱵᱟᱦᱟ ᱮᱢᱚᱜ ᱯᱮ ᱢᱮᱱ ᱠᱮᱜᱼᱟ, ᱫᱮᱱ ᱡᱟᱝ ᱵᱟᱦᱟ ᱮᱢᱤᱧ ᱯᱮ ᱟᱨ ᱱᱮ ᱯᱟᱨᱚᱢᱚᱜ ᱯᱮ᱾" ᱮᱱᱠᱷᱟᱱ ᱦᱟᱦᱟᱲᱟ ᱨᱮᱭᱟᱜ ᱠᱟᱛᱷᱟ, ᱟᱵᱚᱱ ᱦᱚᱲ ᱠᱚ ᱢᱮᱱ ᱢᱟᱭ ᱢᱮᱱ ᱯᱩᱪᱩᱡ ᱠᱮᱜᱼᱟ ᱢᱤᱫ ᱦᱚᱲ ᱵᱚᱸᱜᱟ ᱴᱷᱮᱱ, ᱢᱮᱱᱠᱷᱟᱱ ᱥᱟᱱᱟᱢ ᱦᱚᱲ ᱠᱚ ᱦᱟᱦᱟᱲᱟᱭᱮᱱᱟ, ᱥᱟᱹᱨᱤᱜᱮ ᱱᱩᱭ ᱵᱚᱸᱜᱟ ᱛᱤᱱᱟᱹᱜ ᱫᱟᱲᱮᱭᱟᱱ ᱠᱟᱱᱟᱭ᱾ ᱢᱮᱱ ᱥᱟᱶᱛᱮ ᱡᱟᱝ ᱵᱟᱦᱟᱭ ᱠᱷᱚᱡᱚᱜ ᱠᱟᱱᱟᱭ, ᱫᱟᱜ ᱦᱚᱸ ᱱᱚᱜᱼᱚᱭ ᱪᱮᱛᱟᱱ ᱥᱮᱫ ᱫᱚ ᱪᱮᱛᱟᱱ ᱨᱮᱜᱮ ᱛᱟᱦᱮᱸᱭᱮᱱᱟ ᱟᱨ ᱦᱚᱨ ᱰᱟᱦᱟᱨᱮ ᱵᱮᱱᱟᱣᱟᱫ ᱵᱚᱱᱟᱭ᱾ ᱟᱠᱚ ᱠᱚ ᱦᱩᱫᱤᱥ ᱡᱚᱝ ᱠᱮᱜᱼᱟ᱾ ᱩᱱ ᱚᱠᱛᱚ ᱨᱮ ᱟᱵᱚᱨᱮᱱ ᱦᱚᱲ ᱦᱚᱸ ᱯᱟᱹᱦᱤᱞ ᱡᱩᱜᱽ ᱠᱷᱚᱱ ᱜᱮ ᱜᱩᱨᱩ ᱞᱮᱠᱟ ᱦᱚᱸ ᱢᱮᱱᱟᱜ ᱠᱚ ᱛᱟᱵᱚᱣᱟ, ᱠᱚ ᱛᱟᱦᱮᱸ ᱠᱟᱱᱟ ᱟᱨ ᱱᱤᱛᱚᱜ ᱨᱮᱦᱚᱸ ᱢᱮᱱᱟᱜ ᱠᱚᱜᱮᱭᱟ᱾ ᱩᱱ ᱚᱠᱛᱚ ᱨᱮᱜᱮ ᱩᱱᱤ ᱜᱩᱨᱩ ᱞᱮᱠᱟᱱᱤᱡ ᱦᱚᱲ ᱫᱚᱭ ᱢᱮᱱ ᱠᱮᱫᱟᱭ, "ᱫᱷᱚᱨᱢᱚ ᱜᱚᱸᱥᱟᱭ, ᱢᱮᱱᱠᱷᱟᱱ ᱢᱮᱫ ᱛᱟᱦᱮᱱ ᱛᱩᱞᱩᱡ ᱦᱚᱸᱞᱮ ᱟᱸᱫᱷᱟ ᱜᱮᱭᱟ ᱟᱨ ᱱᱚᱣᱟ ᱦᱚᱲᱢᱚ ᱦᱟᱨᱛᱟ ᱡᱟᱦᱟᱱᱟᱜ ᱵᱟᱝ ᱜᱟᱱᱚᱜ ᱠᱚᱦᱚᱸ ᱱᱚᱣᱟ ᱢᱚᱪᱟ ᱛᱮᱞᱮ ᱨᱚᱲ ᱜᱚᱫ ᱠᱟᱫᱟ᱾ ᱛᱟᱦᱞᱮ ᱟᱢ ᱴᱷᱮᱡ ᱠᱷᱚᱱ ᱤᱠᱟᱹ ᱞᱮ ᱠᱷᱚᱡᱚᱜ ᱠᱟᱱᱟ, ᱡᱮᱢᱚᱱ ᱫᱷᱚᱨᱢᱚ, ᱱᱚᱜᱼᱚᱭ ᱥᱟᱱᱟᱢ ᱠᱚᱞᱮ ᱱᱮᱦᱚᱨᱚᱜ ᱠᱟᱱᱟ, ᱵᱤᱱᱛᱤᱭᱮᱫᱟᱞᱮ, ᱟᱢ ᱴᱷᱮᱡ ᱞᱮ ᱜᱚᱰ ᱡᱚᱦᱟᱨᱚᱜ ᱠᱟᱱᱟ᱾ ᱟᱞᱮ ᱫᱚ ᱤᱠᱟᱹ ᱠᱟᱞᱮ ᱢᱮ, ᱡᱮᱢᱚᱱ ᱡᱤᱣᱤᱫ ᱛᱟᱦᱮᱱ ᱨᱮᱫᱚ ᱡᱟᱝ ᱵᱟᱦᱟ ᱵᱟᱞᱮ ᱮᱢ ᱫᱟᱲᱮᱭᱟᱢᱟ᱾ ᱮᱱᱠᱷᱟᱱ ᱟᱢ ᱥᱟᱞᱟᱜ ᱟᱞᱮ ᱯᱟᱹᱛᱭᱟᱹᱣ ᱮᱱᱟᱞᱮ, ᱥᱟᱹᱨᱤᱜᱮ ᱟᱢ ᱫᱚ ᱢᱤᱫ ᱫᱷᱚᱨᱢᱚ ᱵᱚᱸᱜᱟ ᱠᱟᱱ ᱜᱮᱭᱟᱢ᱾ ᱚᱱᱟ ᱠᱷᱟᱹᱛᱤᱨ ᱛᱮ ᱡᱟᱦᱟᱸ ᱟᱢ ᱴᱷᱮᱱ ᱱᱚᱜᱼᱚᱭ ᱞᱮ ᱨᱚᱲᱮᱜᱼᱟ, ᱡᱤᱣᱤᱫ ᱛᱟᱦᱮᱱ ᱨᱮᱫᱚ ᱟᱞᱮ ᱵᱟᱞᱮ ᱮᱢ ᱫᱟᱲᱮᱭᱟᱜᱼᱟ ᱱᱚᱣᱟ ᱵᱚᱦᱚᱜ ᱡᱟᱝ᱾ ᱢᱮᱱᱠᱷᱟᱱ ᱡᱟᱦᱟᱸ ᱛᱤᱥ ᱦᱤᱞᱳᱜ ᱜᱮ ᱡᱟᱦᱟᱸᱭ ᱦᱚᱲᱮ ᱜᱩᱡᱩᱜᱼᱟᱭ ᱥᱟᱶᱛᱟ ᱨᱮᱱ, ᱤᱱᱟᱹ ᱦᱤᱞᱳᱜ ᱫᱚ ᱡᱟᱦᱟᱸ ᱨᱮᱜᱮ ᱩᱱᱤ ᱞᱮ ᱜᱟᱹᱭᱟᱹ ᱜᱟᱸᱜᱟᱭᱮ᱾ ᱜᱟᱹᱭᱟᱹ ᱜᱟᱸᱜᱟ ᱢᱮᱱᱫᱚ ᱡᱟᱦᱟᱸ ᱦᱚᱲ ᱠᱚ ᱜᱩᱡᱩᱜ ᱠᱟᱱᱟ ᱟᱵᱚᱣᱟᱜ ᱥᱟᱶᱛᱟ ᱨᱮ, ᱢᱮᱱᱠᱷᱟᱱ ᱫᱚᱵᱚᱱ ᱛᱚᱯᱟᱭᱮᱫ ᱠᱚᱣᱟ ᱟᱨ ᱵᱟᱝᱠᱷᱟᱱ ᱫᱚᱵᱚᱱ ᱨᱟᱯᱟᱜᱮᱫ ᱠᱚᱣᱟ᱾ ᱡᱟᱦᱟᱸ ᱜᱮ, ᱮᱱᱠᱷᱟᱱ ᱡᱟᱦᱟᱸ ᱵᱚᱱ ᱛᱚᱯᱟᱭᱮᱫ ᱠᱚᱣᱟ, ᱚᱱᱟ ᱛᱚᱯᱟ ᱴᱷᱮᱱ ᱠᱷᱚᱱ ᱩᱱᱤ ᱜᱚᱡ ᱟᱠᱟᱱ ᱦᱚᱲᱟᱜ ᱡᱟᱝ ᱵᱟᱦᱟ ᱧᱩᱛᱩᱢ ᱛᱮ ᱚᱸᱰᱮ ᱠᱷᱚᱡ ᱵᱚᱱ ᱦᱟᱞᱟᱝ ᱟᱹᱜᱩᱭᱮᱫᱼᱟ᱾ ᱡᱮᱢᱚᱱ ᱡᱟᱦᱟᱸᱭ ᱦᱟᱞᱟᱝ ᱮᱫᱟᱭ, ᱩᱱᱤ ᱫᱚ ᱞᱮᱸᱜᱟ ᱛᱤ ᱛᱮ ᱱᱤᱝᱠᱟ ᱠᱟᱛᱮ ᱵᱚᱱ ᱦᱟᱞᱟᱝ ᱦᱚᱪᱚᱭᱮᱭᱟ᱾ ᱟᱨ ᱡᱮᱢᱚᱱ ᱚᱱᱟ ᱪᱮᱫ ᱮ ᱦᱟᱞᱟᱝ ᱮᱫᱼᱟ, ᱡᱟᱝ ᱵᱟᱦᱟ ᱠᱟᱱᱟ ᱥᱮ ᱪᱮᱫ ᱠᱟᱱᱟ, ᱚᱱᱟ ᱫᱚ ᱟᱭᱟᱜ ᱢᱮᱫ ᱛᱮ ᱵᱟᱭ ᱧᱮᱞᱮᱫᱼᱟᱭ᱾ ᱟᱵᱚ ᱴᱷᱮᱱ ᱚᱱᱟ ᱫᱟᱭᱟ ᱢᱟᱭᱟ ᱢᱟ ᱢᱮᱱᱟᱜᱼᱟ, ᱡᱟᱦᱟᱸᱭ ᱜᱮ ᱡᱩᱫᱤ ᱟᱭᱳ ᱠᱟᱱᱟᱭ, ᱵᱟᱵᱟ ᱠᱟᱱᱟᱭ, ᱦᱟᱲᱟᱢ ᱵᱩᱲᱦᱤ ᱦᱚᱲ ᱠᱟᱱᱟᱭ, ᱜᱚᱡ ᱢᱟᱭ ᱜᱚᱡ ᱟᱠᱟᱱᱟᱭ, ᱢᱮᱱᱠᱷᱟᱱ ᱩᱱᱤ ᱜᱚᱡ ᱟᱠᱟᱱ ᱦᱚᱲ ᱦᱚᱸ ᱡᱟᱝ ᱵᱟᱦᱟ ᱚᱠᱟ ᱞᱮᱠᱟ ᱠᱟᱛᱮ ᱩᱴᱠᱟᱹᱣ ᱠᱟᱛᱮ ᱥᱮ ᱠᱚᱴᱮᱡ ᱨᱟᱹᱯᱩᱫ ᱠᱟᱛᱮ ᱫᱚ ᱪᱮᱫ ᱩᱱᱤ ᱵᱚᱸᱜᱟᱢ ᱤᱫᱤᱭᱮᱭᱟ? ᱯᱟᱞᱮᱱ ᱱᱚᱣᱟ ᱫᱚ ᱥᱚᱢᱵᱷᱚᱵ ᱵᱟᱹᱱᱩᱜᱼᱟ᱾ ᱚᱱᱟ ᱠᱟᱹᱦᱤᱭᱟᱹᱜ ᱛᱮᱜᱮ ᱡᱟᱦᱟᱸᱭ ᱦᱚᱲ ᱡᱟᱦᱟᱸ ᱜᱚᱡ ᱟᱠᱟᱱ ᱧᱩᱛᱩᱢ ᱛᱮ ᱡᱟᱦᱟᱸᱭ ᱦᱟᱲᱟᱢ ᱵᱩᱲᱦᱤ ᱦᱚᱲ ᱨᱮᱱ ᱥᱮ ᱩᱱᱤ ᱨᱮᱱ ᱢᱟᱨᱟᱝ ᱦᱚᱯᱚᱱ ᱥᱮ ᱩᱱᱤᱭᱟᱜ ᱵᱚᱝᱥᱚ ᱵᱩᱫᱟᱹ ᱨᱮᱱ ᱦᱚᱲ ᱡᱟᱦᱟᱸᱭ ᱡᱟᱝ ᱵᱟᱦᱟᱭ ᱦᱟᱞᱟᱝ ᱟᱹᱜᱩᱭᱮᱫᱼᱟᱭ, ᱩᱱᱤ ᱫᱚ ᱟᱭᱟᱜ ᱢᱮᱫ ᱛᱮᱫᱚ ᱵᱟᱭ ᱧᱮᱞᱮᱫᱼᱟᱭ ᱟᱨ ᱵᱟᱠᱚ ᱧᱮᱞ ᱦᱚᱪᱚᱭᱮᱭᱟ, ᱡᱮᱢᱚᱱ ᱚᱱᱟ ᱡᱟᱝ ᱵᱟᱦᱟ ᱠᱟᱱᱟ ᱥᱮ ᱪᱮᱫ ᱠᱟᱱᱟ ᱚᱱᱟ ᱢᱮᱱᱛᱮ ᱵᱟᱝ᱾ ᱢᱮᱱᱠᱷᱟᱱ ᱡᱟᱝ ᱵᱟᱦᱟ ᱧᱩᱛᱩᱢ ᱛᱮ ᱞᱮᱸᱜᱟ ᱛᱤ ᱛᱮ ᱚᱱᱟ ᱵᱚᱱ ᱦᱟᱞᱟᱝ ᱟᱹᱜᱩᱭᱟ᱾ ᱟᱨ ᱡᱟᱦᱟᱸ ᱩᱱᱤ ᱜᱚᱡ ᱟᱠᱟᱱ ᱦᱚᱲᱟᱜ ᱠᱟᱯᱷᱚᱱ ᱞᱩᱜᱽᱲᱤ, ᱠᱟᱯᱷᱚᱱ ᱞᱩᱜᱽᱲᱤ ᱪᱮᱫᱟᱜ ᱵᱚᱱ ᱮᱢᱟ ᱠᱚᱣᱟ? ᱱᱚᱣᱟ ᱟᱭ ᱵᱟᱴᱚᱱ ᱨᱮ ᱦᱟᱸᱜ ᱧᱮᱞᱚᱜᱚᱜᱼᱟ, ᱪᱮᱛᱟᱱ ᱥᱮᱫ ᱨᱟᱠᱟᱵᱼᱟ, ᱚᱱᱟ ᱨᱮ ᱠᱞᱤᱠ ᱫᱟᱲᱮᱭᱟᱜᱼᱟ ᱯᱮ ᱡᱮ ᱜᱚᱡ ᱦᱚᱲᱟᱜ ᱥᱟᱯᱟᱵ ᱪᱮᱫᱟᱜ ᱵᱚᱱ ᱮᱢᱟ ᱠᱚ ᱠᱟᱱᱟ, ᱥᱮ ᱦᱚᱲ ᱠᱚ ᱜᱚᱡ ᱜᱩᱨᱩᱜ ᱠᱟᱱᱟ, ᱢᱮᱱᱠᱷᱟᱱ ᱠᱟᱯᱷᱚᱱ ᱞᱩᱜᱽᱲᱤ ᱪᱮᱫᱟᱜ ᱵᱚᱱ ᱮᱢᱟ ᱠᱚ ᱠᱟᱱᱟ, ᱚᱱᱟ ᱨᱮᱭᱟᱜ ᱵᱷᱤᱰᱤᱭᱳ ᱦᱚᱸᱞᱤᱧ ᱵᱮᱱᱟᱣ ᱟᱠᱟᱫᱼᱟ, ᱚᱱᱟ ᱦᱟᱸᱜ ᱯᱮ ᱧᱮᱞ ᱫᱟᱲᱮᱭᱟᱜᱼᱟ᱾ ᱟᱹᱠᱷᱤᱨ ᱚᱸᱰᱮ ᱠᱷᱚᱡ ᱵᱚᱱ ᱦᱟᱞᱟᱝ ᱟᱹᱜᱩᱭᱮᱫᱼᱟ, ᱚᱱᱟ ᱠᱟᱯᱷᱚᱱ ᱞᱩᱜᱽᱲᱤ ᱪᱤᱨᱟᱹ ᱠᱟᱛᱮ ᱚᱱᱟ ᱨᱮᱵᱚᱱ ᱜᱷᱮᱸᱴᱮᱜᱼᱟ᱾ ᱟᱨ ᱟᱫᱚ ᱚᱱᱮ ᱡᱮ ᱚᱱᱟ ᱫᱟᱢᱳᱫᱚᱨ ᱜᱷᱟᱴ ᱨᱮᱱ ᱵᱚᱸᱜᱟᱭ ᱮᱥᱮᱫ ᱞᱮᱫ ᱠᱚ, ᱟᱵᱚᱨᱮᱱ ᱦᱟᱯᱲᱟᱢ ᱠᱚ ᱵᱟᱭ ᱯᱟᱨᱚᱢ ᱦᱚᱪᱚ ᱟᱠᱚ ᱠᱟᱱ ᱛᱟᱦᱮᱸᱫ᱾ ᱟᱨ ᱩᱱ ᱚᱠᱛᱚ ᱨᱮᱜᱮ ᱢᱮᱱ ᱞᱮᱫᱼᱟᱭ, "ᱯᱟᱨᱚᱢ ᱦᱚᱪᱚ ᱟᱯᱮᱭᱟᱹᱧ, ᱢᱮᱱᱠᱷᱟᱱ ᱪᱮᱫ ᱯᱮ ᱮᱢᱟᱹᱧᱟ?" ᱟᱵᱚᱨᱮᱱ ᱦᱚᱲ ᱜᱮ ᱢᱮᱱ ᱞᱮᱫᱼᱟᱭ, "ᱵᱚᱦᱚᱜ ᱡᱟᱝ ᱞᱮ ᱮᱢᱟᱢᱟ᱾" ᱟᱫᱚ ᱚᱱᱟ ᱵᱚᱦᱚᱜ ᱡᱟᱝ ᱜᱮ ᱩᱱᱤ ᱫᱚ ᱟᱵᱚᱨᱮᱱ ᱦᱚᱲ ᱡᱟᱦᱟᱸ ᱜᱮᱠᱚ ᱜᱩᱡᱩᱜ ᱜᱩᱨᱩᱜ ᱠᱟᱱᱟ, ᱢᱮᱱᱠᱷᱟᱱ ᱩᱱᱤᱭᱟᱜ ᱧᱩᱛᱩᱢ ᱛᱮ ᱞᱮᱸᱜᱟ ᱛᱤ ᱛᱮ ᱡᱟᱝ ᱵᱟᱦᱟ ᱵᱚᱱ ᱦᱟᱞᱟᱝ ᱟᱹᱜᱩᱭᱮᱫᱼᱟ᱾ ᱟᱨ ᱚᱱᱟ ᱫᱚ ᱟᱨᱦᱚᱸ ᱩᱱᱤ ᱜᱷᱟᱴ ᱵᱚᱸᱜᱟ, ᱡᱟᱦᱟᱸ ᱫᱚ ᱫᱟᱢᱳᱫᱚᱨ ᱥᱮ ᱨᱟᱡᱽᱨᱟᱯᱯᱟ, ᱡᱤᱞᱤᱧ ᱰᱟᱦᱟᱨ ᱡᱟᱝ ᱵᱟᱦᱟ ᱛᱩᱯᱩ ᱱᱟᱹᱭ ᱜᱷᱟᱴ, ᱨᱟᱡᱽᱨᱟᱯᱯᱟ ᱡᱚᱛᱚ ᱠᱷᱚᱱ ᱢᱟᱨᱮ ᱜᱷᱟᱴ ᱠᱟᱱᱟ ᱡᱟᱝ ᱵᱟᱦᱟ ᱛᱩᱯᱩᱭ ᱞᱟᱹᱜᱤᱫ ᱫᱚ᱾ ᱚᱸᱰᱮ ᱤᱫᱤ ᱠᱟᱛᱮ ᱟᱨᱦᱚᱸ ᱚᱱᱟ ᱡᱟᱝ ᱵᱟᱦᱟ ᱫᱚ ᱚᱸᱰᱮ ᱵᱚᱱ ᱥᱮᱴᱮᱨᱟᱭ ᱠᱟᱱᱟ ᱟᱨ ᱵᱚᱱ ᱢᱮᱛᱟᱭ ᱠᱟᱱᱟ, "ᱱᱮ ᱫᱷᱚᱨᱢᱚ, ᱱᱚᱜᱼᱚᱭ ᱡᱟᱦᱟᱸ ᱞᱮ ᱨᱚᱲ ᱞᱮᱜᱼᱟ, ᱵᱟᱠᱷᱮᱬ ᱞᱮᱜᱼᱟ ᱞᱮ ᱡᱮ ᱜᱚᱡ ᱜᱩᱨ ᱞᱮᱱᱠᱷᱟᱱ ᱡᱟᱝ ᱵᱟᱦᱟ ᱞᱮ ᱟᱹᱜᱩᱣᱟᱢᱟ, ᱮᱢᱟᱢᱟᱞᱮ᱾ ᱟᱫᱚ ᱚᱱᱟ ᱜᱮ ᱱᱚᱜᱼᱚᱭ ᱞᱮ ᱟᱹᱜᱩ ᱟᱠᱟᱫ ᱢᱮ, ᱥᱮᱴᱮᱨ ᱟᱠᱟᱫ ᱢᱮ᱾ ᱚᱱᱠᱟ ᱜᱮ ᱟᱞᱮ ᱥᱟᱶᱛᱟ ᱨᱮ ᱡᱤᱣᱤᱫ ᱛᱟᱦᱮᱱ ᱵᱷᱳᱨ ᱫᱚ ᱱᱟᱭ ᱵᱟᱲᱮ ᱱᱟᱯᱟᱭ ᱵᱟᱲᱮ ᱥᱩᱠ ᱥᱩᱞᱩᱠ ᱛᱮᱞᱮ ᱛᱟᱦᱮᱱ ᱢᱟ᱾ ᱟᱨ ᱟᱰᱷᱟᱨᱩ ᱵᱩᱰᱷᱟᱨᱩ ᱦᱟᱹᱵᱤᱡ ᱡᱚᱛᱚ ᱜᱮ ᱢᱚᱡᱽ ᱛᱮᱞᱮ ᱛᱟᱦᱮᱱ ᱢᱟ᱾ ᱟᱨ ᱡᱮ ᱦᱤᱞᱳᱜ ᱜᱮ ᱪᱟᱸᱫᱚ ᱵᱚᱸᱜᱟᱭ ᱠᱷᱚᱡᱽ ᱞᱮᱭᱟᱭ ᱥᱮᱞᱮ ᱵᱚᱸᱜᱟ ᱛᱟᱞᱟᱜᱼᱟ, ᱤᱱᱟᱹ ᱦᱤᱞᱳᱜ ᱦᱟᱯᱮᱱ ᱡᱟᱝ ᱵᱟᱦᱟ ᱫᱚ ᱚᱱᱠᱟ ᱜᱮᱞᱮ ᱟᱞᱮᱭᱟᱜ ᱥᱟᱶᱛᱟ ᱛᱟᱞᱟ ᱨᱮᱫᱚ᱾ ᱟᱫᱚ ᱱᱚᱜᱼᱚ ᱱᱚᱣᱟ ᱠᱷᱟᱹᱛᱤᱨ ᱛᱮᱜᱮ ᱡᱟᱝ ᱵᱟᱦᱟ ᱫᱚ ᱟᱵᱚᱣᱟᱜ ᱥᱟᱶᱛᱟ ᱨᱮ ᱡᱟᱦᱟᱸᱭ ᱦᱚᱲ ᱠᱚ ᱜᱚᱡ ᱜᱩᱨ ᱞᱮᱱᱠᱷᱟᱱ, ᱚᱱᱟ ᱡᱟᱝ ᱵᱟᱦᱟ ᱧᱩᱛᱩᱢ ᱛᱮᱵᱚᱱ ᱥᱟᱵᱟ, ᱟᱨᱦᱚᱸ ᱚᱱᱟ ᱫᱚᱵᱚᱱ ᱤᱫᱤ ᱦᱚᱴᱚ ᱠᱟᱜᱼᱟ, ᱛᱩᱯᱩ ᱦᱚᱴᱚ ᱠᱟᱜᱼᱟ ᱵᱚᱱ ᱜᱷᱟᱴ ᱛᱮ᱾ ᱢᱟ ᱛᱚᱵᱮ ᱛᱮᱦᱮᱧᱟᱜ ᱮᱯᱤᱥᱳᱰ ᱨᱮᱫᱚ ᱱᱤᱱᱟᱹᱜ ᱢᱮᱱ ᱠᱟᱛᱮ ᱜᱮᱞᱤᱧ ᱢᱩᱪᱟᱹᱫ ᱮᱫᱟ᱾ ᱥᱟᱱᱟᱢ ᱠᱚ ᱵᱤᱫᱟᱹᱭ ᱡᱚᱦᱟᱨ᱾